ᱛᱚ ᱩᱱᱟᱹᱜ ᱰᱷᱮᱨ ᱠᱟᱛᱷᱟ ᱟᱵᱚ ᱞᱟᱹᱭ ᱨᱮᱱᱟᱝ ᱫᱚ ᱢᱮᱱᱟᱜ ᱜᱮᱭᱟ, ᱠᱤᱱᱛᱩ ᱢᱤᱫᱴᱟᱝ ᱠᱟᱛᱷᱟ ᱞᱟᱹᱭ ᱞᱟᱹᱜᱤᱫ ᱛᱮ ᱤᱧ ᱟᱯᱮ ᱠᱚᱴᱷᱮᱱ ᱟᱹᱰᱤ ᱩᱥᱟᱹᱨᱟ ᱥᱟᱺᱦᱤᱡ ᱞᱟᱹᱭ ᱥᱟᱱᱟᱧ ᱠᱟᱱᱟ᱾ ᱚᱱᱟ ᱵᱟᱫ ᱛᱮ ᱤᱧᱟᱹᱜ ᱠᱟᱛᱷᱟ ᱱᱚᱰᱮᱧ ᱠᱮᱪᱮᱫᱟ᱾ ᱚᱞ ᱢᱟᱵᱚᱱ ᱧᱟᱢ ᱠᱮᱜᱼᱟ, ᱚᱞ ᱧᱟᱢ ᱠᱟᱛᱮ ᱮᱱᱠᱷᱟᱱ ᱱᱚᱣᱟ ᱜᱮ ᱡᱚᱛᱷᱮᱥᱴ ᱠᱟᱱᱟ, ᱱᱚᱣᱟ ᱜᱮ ᱫᱚᱨᱠᱟᱨ ᱠᱟᱱ ᱛᱟᱦᱮᱸᱫ᱾ 2022 ᱨᱮ ᱤᱧ ᱥᱟᱣᱩᱛᱷ ᱟᱯᱷᱨᱤᱠᱟᱧ ᱪᱟᱞᱟᱣ ᱞᱮᱱᱟ᱾ ᱟᱞᱮ ᱢᱤᱫᱴᱟᱝ ᱯᱨᱳᱜᱨᱟᱢ ᱞᱮ ᱠᱚᱨᱟᱣᱟ ᱠᱟᱞᱤᱝᱜᱟ ᱤᱱᱥᱴᱤᱴᱤᱭᱩᱴ ᱚᱯᱷ ᱥᱳᱥᱟᱞ ᱥᱟᱭᱮᱱᱥᱮᱥ ᱨᱮ᱾ 30,000 ᱜᱤᱫᱽᱨᱟᱹ ᱢᱮᱱᱟᱜ ᱠᱚᱣᱟ ᱚᱸᱰᱮ᱾ 30,000 ᱜᱤᱫᱽᱨᱟᱹ ᱡᱚᱛᱚ ᱟᱹᱫᱤᱵᱟᱹᱥᱤ ᱜᱤᱫᱽᱨᱟᱹ ᱠᱟᱱᱟ ᱠᱚ, ᱠᱞᱟᱥ 1 ᱠᱷᱚᱱᱟᱜ PhD ᱫᱷᱟᱹᱵᱤᱡ᱾ ᱟᱨ ᱡᱚᱛᱚ ᱠᱷᱚᱱ ᱮᱛᱚᱦᱚᱵ ᱨᱮᱠᱚ ᱦᱤᱡᱩᱜ ᱠᱷᱟᱱ ᱫᱚ ᱩᱱᱠᱩ ᱟᱠᱚᱣᱟᱜ ᱟᱭᱳ ᱟᱲᱟᱝ ᱛᱮ, ᱢᱟᱫᱟᱨ ᱴᱟᱝ ᱛᱮᱠᱚ ᱨᱚᱲᱟ᱾ ᱛᱚ ᱩᱱᱠᱩ ᱮᱦᱚᱵ ᱨᱮ 45 ᱰᱮᱡ ᱟᱞᱮ ᱪᱮᱫ ᱦᱚᱸ ᱵᱟᱞᱮ ᱯᱟᱲᱦᱟᱣ ᱠᱚᱣᱟ᱾ ᱩᱱᱠᱩ ᱡᱟᱦᱟᱱᱟᱜ ᱠᱟᱹᱢᱤ ᱥᱟᱱᱟ ᱠᱚᱣᱟ, ᱩᱱᱠᱩ ᱮᱱᱮᱡ ᱥᱟᱱᱟ ᱠᱚᱣᱟ, ᱮᱱᱮᱡ ᱦᱚᱪᱚ ᱠᱚᱣᱟᱞᱮ, ᱩᱱᱠᱩ ᱥᱮᱨᱮᱧ ᱥᱟᱱᱟ ᱠᱚᱣᱟ, ᱥᱮᱨᱮᱧ ᱦᱚᱪᱚ ᱠᱚᱣᱟᱞᱮ, ᱩᱱᱠᱩ ᱡᱟᱹᱯᱤᱫ ᱥᱟᱱᱟ ᱠᱚᱣᱟ, ᱡᱟᱹᱯᱤᱫ ᱦᱚᱪᱚ ᱠᱚᱣᱟᱞᱮ, ᱠᱤᱱᱛᱩ ᱟᱠᱚᱣᱟᱜ ᱵᱷᱟᱥᱟ ᱛᱮᱜᱮᱞᱮ ᱯᱟᱲᱦᱟᱣ ᱠᱚᱣᱟ, ᱟᱠᱚᱣᱟᱜ ᱯᱟᱹᱨᱥᱤ ᱛᱮᱜᱮᱞᱮ ᱯᱟᱲᱦᱟᱣ ᱠᱚᱣᱟ᱾ ᱛᱚ ᱩᱱᱠᱩ ᱡᱮᱦᱮᱛᱩ ᱟᱠᱚ ᱟᱹᱛᱩ ᱨᱮ ᱟᱠᱚ ᱡᱟᱦᱟᱸ ᱨᱮᱠᱚ ᱛᱟᱦᱮᱱ ᱠᱟᱱᱟ, ᱚᱸᱰᱮ ᱢᱟ ᱥᱠᱩᱞ ᱢᱟ ᱵᱟᱭ ᱛᱟᱦᱮᱸ ᱠᱟᱱ ᱫᱚ, ᱚᱸᱰᱮ ᱢᱟ ᱟᱹᱛᱩ ᱠᱟᱱᱟ, ᱚᱸᱰᱮ ᱢᱟ ᱚᱲᱟᱜ ᱠᱟᱱᱟ, ᱚᱸᱰᱮ ᱢᱟ ᱪᱮᱫ ᱵᱟᱣᱩᱱᱰᱟᱨᱤ ᱦᱚᱸ ᱵᱟᱹᱱᱩᱜ ᱟᱱᱟ᱾ ᱟᱞᱮ ᱢᱤᱫᱴᱟᱝ ᱨᱮᱥᱤᱰᱮᱱᱥᱤᱭᱟᱞ ᱥᱠᱩᱞ ᱨᱮᱞᱮ ᱟᱹᱜᱩᱭᱮᱫ ᱠᱚᱣᱟ, ᱮᱱᱠᱷᱟᱱ ᱡᱚᱛᱚ ᱠᱷᱚᱱ ᱮᱛᱚᱦᱚᱵ ᱨᱮ ᱩᱱᱠᱩ ᱥᱠᱩᱞᱤᱝ ᱞᱟᱹᱜᱤᱫ ᱛᱮᱞᱮ ᱵᱩᱡᱷᱟᱹᱣᱮᱫ ᱠᱚᱣᱟ, ᱱᱚᱣᱟ ᱫᱚ ᱥᱠᱩᱞ ᱠᱟᱱᱟ, ᱱᱚᱣᱟ ᱫᱚ ᱠᱞᱟᱥᱨᱩᱢ ᱠᱟᱱᱟ, ᱱᱚᱰᱮ ᱠᱷᱚᱱ ᱡᱩᱫᱤ ᱵᱟᱦᱨᱮ ᱪᱟᱞᱟᱜ ᱥᱟᱱᱟᱢ ᱠᱟᱱᱟ ᱮᱱᱠᱷᱟᱱ ᱠᱩᱞᱤ ᱠᱟᱛᱮ ᱪᱟᱞᱟᱜ ᱢᱮ᱾ ᱱᱚᱣᱟ ᱠᱚ ᱟᱹᱰᱤ ᱟᱹᱰᱤ ᱦᱩᱰᱤᱧ ᱦᱩᱰᱤᱧ ᱦᱮᱵᱤᱴ, ᱴᱚᱭᱞᱮᱴ ᱴᱨᱮᱱᱤᱝ, ᱪᱮᱫ ᱞᱮᱠᱟᱛᱮ ᱴᱚᱭᱞᱮᱴ ᱮᱢ ᱪᱟᱞᱟᱜᱼᱟ, ᱪᱤᱠᱟᱹᱛᱮ ᱟᱹᱛᱩ ᱫᱤᱥᱚᱢ ᱨᱮ ᱡᱟᱦᱟᱸ ᱨᱮᱜᱮ ᱴᱚᱭᱞᱮᱴ ᱥᱟᱱᱟᱢᱟ ᱚᱸᱰᱮ ᱜᱮᱢ ᱴᱚᱭᱞᱮᱴ ᱫᱟᱲᱮᱭᱟᱜᱼᱟ, ᱠᱤᱱᱛᱩ ᱥᱠᱩᱞ ᱨᱮ ᱢᱤᱫᱴᱟᱝ ᱰᱤᱥᱤᱯᱞᱤᱱ ᱛᱟᱦᱮᱱᱟ ᱪᱮ ᱵᱟᱝᱟ, ᱣᱟᱥᱨᱩᱢ ᱛᱟᱦᱮᱱᱟ, ᱵᱟᱠᱷᱟᱱ ᱴᱚᱭᱞᱮᱴ ᱛᱟᱦᱮᱱᱟ, ᱚᱸᱰᱮ ᱪᱟᱞᱟᱣ ᱠᱟᱛᱮ ᱴᱚᱭᱞᱮᱴ ᱦᱩᱭᱩᱜᱼᱟ, ᱟᱨ ᱵᱟᱠᱷᱟᱱ ᱠᱞᱟᱥᱨᱩᱢ ᱛᱟᱦᱮᱱᱟ, ᱚᱸᱰᱮ ᱢᱟᱱᱮ ᱢᱤᱫᱴᱟᱝ ᱰᱮᱥᱠ ᱛᱟᱦᱮᱱᱟ, ᱵᱮᱧᱪ ᱛᱟᱦᱮᱱᱟ, ᱚᱸᱰᱮ ᱫᱩᱲᱩᱵ ᱦᱩᱭᱩᱜᱼᱟ᱾ ᱛᱚ ᱱᱚᱣᱟ ᱠᱚ ᱩᱱᱤ ᱦᱩᱰᱤᱧ ᱜᱤᱫᱽᱨᱟᱹ ᱪᱮᱫ ᱞᱮᱠᱟᱛᱮ ᱵᱟᱲᱟᱭᱟ? ᱡᱩᱫᱤ ᱱᱚᱣᱟ ᱠᱚ ᱪᱮᱫ ᱞᱮᱠᱟᱛᱮ ᱜᱩᱰ ᱴᱟᱪ ᱠᱟᱱᱟ, ᱪᱮᱫ ᱞᱮᱠᱟᱛᱮ ᱵᱮᱰ ᱴᱟᱪ ᱠᱟᱱᱟ, ᱟᱞᱮ ᱥᱠᱩᱞ ᱨᱮ ᱡᱚᱛᱚ ᱠᱷᱚᱱ ᱰᱷᱮᱨ ᱥᱚᱝᱠᱷᱟ ᱨᱮ ᱠᱩᱲᱤ ᱜᱤᱫᱽᱨᱟᱹ ᱢᱮᱱᱟᱜ ᱠᱚᱣᱟ, 60 ᱠᱷᱚᱱᱟᱜ 65% ᱫᱷᱟᱹᱵᱤᱡ ᱠᱩᱲᱤ ᱜᱤᱫᱽᱨᱟᱹ ᱢᱮᱱᱟᱜ ᱠᱚᱣᱟ᱾ ᱮᱱᱠᱷᱟᱱ ᱩᱱᱠᱩ ᱡᱚᱛᱚ ᱫᱤᱱ ᱜᱮ ᱮᱴᱟᱜ ᱮᱴᱟᱜ ᱦᱚᱲ ᱠᱚ ᱧᱮᱞ ᱠᱚᱣᱟ, ᱥᱴᱨᱮᱧᱡᱟᱨ ᱠᱚ ᱧᱮᱞ ᱠᱚᱣᱟ, ᱮᱱᱠᱷᱟᱱ ᱩᱱᱠᱩ ᱪᱮᱫ ᱞᱮᱠᱟᱞᱮ ᱵᱩᱡᱷᱟᱹᱣ ᱠᱚᱣᱟ? ᱛᱚ ᱤᱧᱟᱹᱜ ᱢᱮᱱ ᱫᱚ ᱱᱚᱣᱟ ᱠᱟᱱᱟ, ᱟᱞᱮ ᱚᱸᱰᱮ 2022 ᱠᱷᱚᱱᱟᱜ ᱱᱚᱣᱟ MA in Santali, BA in Santali, MIL, PhD, ᱱᱤᱛᱚᱜ ᱡᱚᱛᱚ ᱠᱷᱚᱱ highest number of PhD scholar KISS deemed to be university ᱨᱮ ᱢᱮᱱᱟᱜ ᱠᱚᱣᱟ᱾ ᱛᱚ ᱤᱧ ᱥᱟᱣᱩᱛᱷ ᱠᱳᱨᱤᱭᱟ ᱠᱟᱛᱷᱟᱧ ᱞᱟᱹᱭᱮᱜᱼᱟ, ᱚᱸᱰᱮ ᱚᱱᱟ ᱢᱟᱫᱟᱨ ᱴᱟᱝ ᱵᱮᱥᱰ ᱤᱱᱤᱥᱤᱭᱮᱴᱤᱵᱷ ᱡᱟᱦᱟᱸ ᱞᱮ ᱠᱚᱨᱟᱣᱮᱜᱼᱟ, ᱚᱱᱟ ᱤᱱᱤᱥᱤᱭᱮᱴᱤᱵᱷ ᱛᱮᱜᱮ ᱢᱤᱫᱴᱟᱝ ᱮᱣᱟᱨᱰ ᱞᱮ ᱧᱟᱢ ᱠᱮᱜᱼᱟ, ᱚᱱᱟ ᱫᱚ ᱠᱤᱝ ᱥᱳᱡᱚᱝ ᱞᱤᱴᱟᱨᱟᱨᱤ ᱮᱣᱟᱨᱰ 2022᱾ ᱛᱚ ᱠᱤᱝ ᱥᱳᱡᱚᱝ ᱢᱤᱫᱴᱟᱝ ᱥᱠᱨᱤᱯᱴ ᱮ ᱚᱞ ᱞᱮᱫ ᱛᱟᱦᱮᱸᱫ ᱥᱟᱣᱩᱛᱷ ᱠᱳᱨᱤᱭᱟ ᱞᱟᱹᱜᱤᱫ ᱛᱮ᱾ ᱢᱟᱲᱟᱝ ᱫᱚ ᱥᱟᱣᱩᱛᱷ ᱠᱳᱨᱤᱭᱟ, ᱱᱚᱨᱛᱷ ᱠᱳᱨᱤᱭᱟ ᱫᱚ ᱪᱟᱭᱱᱤᱡᱽ ᱥᱠᱨᱤᱯᱴ ᱛᱮᱠᱚ ᱚᱞ ᱛᱟᱦᱮᱸᱫ᱾ ᱛᱚ 1200 ᱨᱮ ᱩᱱᱤ ᱠᱤᱝ ᱥᱳᱡᱚᱝ ᱢᱤᱫᱴᱟᱝ ᱥᱠᱨᱤᱯᱴ ᱮ ᱚᱞ ᱞᱮᱫ ᱛᱟᱦᱮᱸᱫ᱾ ᱚᱱᱟ ᱥᱠᱨᱤᱯᱴ ᱨᱮᱱᱟᱜ ᱧᱩᱛᱩᱢ ᱫᱚ ᱦᱩᱭᱩᱜ ᱠᱟᱱᱟ ᱦᱟᱝᱜᱩᱞ, HANGUL᱾ ᱦᱟᱝᱜᱩᱞ ᱡᱟᱦᱟᱸ ᱞᱮᱠᱟ ᱟᱵᱚ ᱚᱞ ᱪᱤᱠᱤ ᱵᱚᱱ ᱚᱞᱮᱜᱼᱟ, ᱚᱱᱠᱟ ᱜᱮ ᱦᱟᱝᱜᱩᱞ ᱦᱚᱸᱠᱚ ᱚᱞᱟ᱾ ᱡᱟᱦᱟᱸ ᱞᱮᱠᱟ ᱠᱤᱝ ᱥᱳᱡᱚᱝ ᱠᱟᱴ ᱨᱮᱱᱟᱜ ᱠᱷᱟᱲᱚᱯ ᱮ ᱛᱮᱭᱟᱨ ᱞᱮᱫ ᱛᱟᱦᱮᱸᱫ, ᱡᱟᱦᱟᱸ ᱞᱮᱠᱟ ᱠᱤᱝ ᱥᱳᱡᱚᱝ ᱚᱱᱟ ᱴᱟᱭᱤᱯ ᱨᱟᱭᱴᱟᱨ ᱮ ᱵᱮᱱᱟᱣ ᱞᱮᱫ ᱛᱟᱦᱮᱸᱫ, ᱚᱱᱠᱟ ᱜᱮ ᱜᱩᱨᱩ ᱜᱚᱢᱠᱮ ᱦᱚᱸ ᱥᱮᱢ ᱢᱮᱛᱷᱚᱰ ᱛᱮ ᱛᱮᱭᱟᱨ ᱞᱮᱫ ᱛᱟᱦᱮᱸᱫ᱾ ᱪᱮᱠᱟᱛᱮ ᱤᱧ ᱚᱱᱟ ᱡᱚᱛᱚ ᱢᱮᱫ ᱛᱤᱧ ᱧᱮᱞ ᱟᱹᱜᱩ ᱟᱠᱟᱫᱼᱟ, ᱮᱱᱠᱷᱟᱱ ᱤᱧ ᱦᱚᱸᱧ ᱴᱷᱤᱠᱟᱹ ᱫᱟᱲᱮᱭᱟᱜ ᱠᱟᱱᱟ᱾ ᱟᱨ ᱤᱧ ᱜᱩᱨᱩ ᱜᱚᱢᱠᱮ ᱡᱟᱦᱟᱸ ᱠᱷᱟᱲᱚᱯ ᱮ ᱛᱮᱭᱟᱨ ᱟᱠᱟᱫᱼᱟ, ᱡᱟᱦᱟᱸ ᱯᱨᱤᱱᱴᱤᱝ ᱯᱨᱮᱥ ᱮ ᱛᱮᱭᱟᱨ ᱟᱠᱟᱫᱼᱟ, ᱡᱟᱦᱟᱸ ᱢᱮᱥᱤᱱ ᱮ ᱛᱮᱭᱟᱨ ᱞᱮᱫ ᱛᱟᱦᱮᱸᱫ ᱥᱟᱭᱠᱞᱳ ᱥᱴᱟᱭᱤᱞ ᱛᱮ, ᱚᱱᱟ ᱢᱮᱥᱤᱱ ᱦᱚᱸᱧ ᱧᱮᱞ ᱟᱠᱟᱫᱼᱟ᱾ ᱠᱤᱱᱛᱩ 1924, 1925 ᱨᱮ ᱚᱱᱠᱟᱱ ᱪᱮᱫ ᱴᱮᱠᱱᱳᱞᱚᱡᱤ ᱦᱚᱸ ᱵᱟᱹᱱᱩᱜ ᱟᱱᱟ ᱡᱮ ᱩᱱᱠᱩ ᱥᱟᱞᱟᱜ ᱵᱚᱱ ᱠᱟᱛᱷᱟ ᱫᱟᱲᱮᱭᱟᱜᱼᱟ, ᱡᱮ ᱩᱱᱠᱩ ᱥᱟᱞᱟᱜ ᱪᱮᱫ ᱠᱚ ᱤᱭᱩᱡᱽ ᱮᱫᱟ ᱚᱱᱟ ᱵᱚᱱ ᱧᱮᱞ ᱫᱟᱲᱮᱭᱟᱜᱼᱟ᱾ ᱵᱩᱦᱤ ᱟᱠᱟᱨ ᱛᱮᱦᱚᱸ ᱵᱟᱹᱱᱩᱜ ᱟᱱᱟ᱾ ᱪᱮᱠᱟᱛᱮ ᱚᱱᱟ ᱠᱳᱨᱤᱭᱟᱱ ᱞᱮᱝᱜᱩᱭᱮᱡᱽ ᱠᱟᱱᱟ᱾ ᱮᱱᱠᱷᱟᱱ ᱱᱚᱣᱟ ᱚᱠᱟ ᱫᱟᱲᱮ ᱠᱷᱚᱱ ᱱᱚᱣᱟ ᱥᱤᱨᱡᱚᱱ ᱮᱱᱟ? ᱦᱮᱝᱜᱩᱞ ᱦᱚᱸ ᱟᱨ ᱚᱞᱪᱤᱠᱤ ᱦᱚᱸ ᱢᱟᱱᱮ ᱚᱞᱢᱳᱥᱴ ᱥᱤᱢᱤᱞᱟᱨ ᱥᱠᱨᱤᱯᱴ ᱠᱟᱱᱟ, ᱠᱤᱱᱛᱩ ᱚᱱᱟ ᱵᱮᱱᱟᱣ ᱨᱮᱱᱟᱜ ᱮᱨᱟ ᱫᱚ ᱯᱩᱨᱟᱹ ᱰᱤᱯᱷᱟᱨᱮᱱᱴ ᱜᱮᱭᱟ᱾ ᱛᱚ ᱱᱚᱣᱟ ᱞᱟᱹᱭ ᱨᱮᱱᱟᱜ ᱵᱟᱨᱭᱟ ᱠᱟᱨᱚᱱ ᱢᱮᱱᱟᱜᱼᱟ᱾ ᱢᱤᱫᱴᱟᱜ ᱠᱟᱨᱚᱱ ᱦᱩᱭᱩᱜ ᱠᱟᱱᱟ ᱡᱮ ᱩᱱᱠᱩ ᱪᱮᱫ ᱞᱮᱠᱟ ᱠᱚ ᱰᱮᱵᱷᱞᱚᱯ ᱟᱠᱟᱫ᱾ ᱤᱧ ᱟᱠᱚᱣᱟᱜ ᱢᱤᱫᱴᱟᱜ ᱥᱮᱱᱴᱮᱱᱟᱨᱤ ᱨᱤᱧ ᱪᱟᱞᱟᱣ ᱞᱮᱱᱟ, ᱮᱣᱟᱨᱰ ᱥᱮᱨᱮᱢᱚᱱᱤ ᱨᱤᱧ ᱪᱟᱞᱟᱣ ᱞᱮᱱᱟ᱾ ᱢᱤᱫᱴᱟᱜ ᱞᱟᱭᱵᱨᱮᱨᱤ ᱚᱱᱟ 7th floor ᱫᱷᱟᱹᱵᱤᱡ ᱠᱚ ᱛᱮᱭᱟᱨ ᱟᱠᱟᱫ ᱠᱚ, ᱢᱟᱱᱮ ᱚᱱᱟ ᱞᱟᱭᱵᱨᱮᱨᱤ ᱫᱚ ᱵᱟᱝ ᱠᱟᱱᱟ, ᱢᱤᱭᱩᱡᱤᱭᱟᱢ ᱠᱟᱱᱟ ᱚᱱᱟ ᱫᱚ᱾ ᱚᱸᱰᱮ ᱚᱱᱠᱟᱱ ᱚᱱᱠᱟᱱ ᱰᱤᱥᱯᱞᱮ ᱠᱟᱛᱮ ᱠᱚ ᱫᱚᱦᱚ ᱟᱠᱟᱫᱼᱟ, ᱡᱟᱦᱟᱸ ᱪᱮ ᱦᱤᱥᱴᱨᱤ ᱠᱟᱱᱟ, ᱢᱟᱱᱮ ᱚᱞᱪᱤᱠᱤ ᱪᱮᱫ ᱞᱮᱠᱟᱛᱮ ᱵᱮᱱᱟᱣ ᱮᱱᱟ, ᱢᱟᱱᱮ ᱚᱠᱟ ᱞᱮᱠᱟᱛᱮ ᱢᱟᱱᱮ ᱜᱞᱳᱴᱤᱠ ᱟᱣᱟᱡᱽ ᱦᱤᱡᱩᱜ ᱠᱟᱱᱟ, ᱚᱠᱟᱛᱮ ᱱᱚᱡᱟᱞ ᱟᱣᱟᱡᱽ ᱦᱤᱡᱩᱜ ᱠᱟᱱᱟ, ᱚᱠᱟ ᱞᱮᱠᱟᱛᱮ ᱢᱟᱱᱮ ᱟᱵᱚ ᱞᱤᱯᱥ ᱨᱮᱱᱟᱜ ᱟᱣᱟᱡᱽ ᱦᱤᱡᱩᱜ ᱠᱟᱱᱟ, ᱚᱠᱟ ᱞᱮᱠᱟᱛᱮ ᱡᱚ ᱨᱮᱱᱟᱜ ᱟᱣᱟᱡᱽ ᱦᱤᱡᱩᱜ ᱠᱟᱱᱟ, ᱚᱱᱟ ᱡᱚᱛᱚ ᱠᱚ ᱨᱮᱠᱚᱨᱰ ᱟᱠᱟᱫᱼᱟ ᱠᱚ᱾ ᱚᱱᱠᱟ ᱜᱮ ᱜᱩᱨᱩ ᱜᱚᱢᱠᱮ ᱦᱚᱸ ᱪᱮᱫ ᱞᱮᱠᱟᱛᱮ ᱢᱩ ᱴᱩᱰᱟᱹᱜ, ᱜᱟᱹᱦᱞᱟᱹ ᱴᱩᱰᱟᱹᱜ, ᱚᱱᱟ ᱠᱚ ᱡᱚᱛᱚ, ᱚᱱᱟ ᱱᱚᱡᱟᱞ ᱟᱣᱟᱡᱽ ᱠᱟᱱᱟ, ᱚᱱᱟ ᱜᱞᱳᱴᱤᱠ ᱟᱣᱟᱡᱽ ᱠᱟᱱᱟ, ᱚᱱᱟ ᱞᱤᱯᱥ ᱟᱣᱟᱡᱽ ᱠᱟᱱᱟ, ᱚᱱᱟ ᱢᱟᱣᱩᱛᱷ ᱨᱮᱱᱟᱜ ᱟᱣᱟᱡᱽ ᱠᱟᱱᱟ᱾ ᱮᱱᱠᱷᱟᱱ ᱚᱱᱟ ᱠᱚ ᱪᱮᱫ ᱞᱮᱠᱟᱛᱮ ᱡᱩᱫᱤ ᱰᱤᱥᱯᱞᱮ ᱫᱟᱲᱮᱭᱟᱜᱼᱟ ᱵᱚᱱ, ᱮᱱᱠᱷᱟᱱ ᱟᱵᱚ ᱢᱟ ᱡᱟᱦᱟᱸ ᱛᱤᱱᱟᱹᱜ ᱱᱚᱰᱮ ᱵᱚᱱ ᱦᱮᱡ ᱟᱠᱟᱱᱟ, ᱟᱵᱚ ᱢᱟ ᱢᱟᱱᱮ ᱢᱟᱲᱟᱝ ᱠᱷᱚᱱ ᱵᱚᱱ ᱟᱣᱮᱨ ᱟᱠᱟᱱᱟ, ᱟᱵᱚ ᱢᱟᱲᱟᱝ ᱠᱷᱚᱱ ᱵᱚᱱ ᱴᱷᱤᱠᱟᱹ ᱟᱠᱟᱫᱼᱟ ᱚᱞᱪᱤᱠᱤ ᱨᱮᱱᱟᱜ ᱪᱮᱫ ᱮᱱᱮᱢ ᱠᱟᱱᱟ, ᱜᱩᱨᱩ ᱜᱚᱢᱠᱮ ᱨᱮᱱᱟᱜ ᱪᱮᱫ ᱮᱱᱮᱢ ᱠᱟᱱᱟ, ᱚᱱᱟ ᱢᱟ ᱴᱷᱤᱠᱟᱹ ᱟᱠᱟᱫ ᱵᱚᱱ, ᱴᱷᱤᱠᱟᱹ ᱠᱟᱛᱮ ᱛᱚᱢ ᱡᱟᱣᱨᱟ ᱟᱠᱟᱱᱟ᱾ ᱡᱟᱦᱟᱸᱭ ᱱᱤᱛᱚᱜ ᱫᱷᱟᱹᱵᱤᱡ ᱛᱮ ᱵᱟᱭ ᱴᱷᱤᱠᱟᱹ ᱟᱠᱟᱫ, ᱩᱱᱤ ᱫᱚ ᱵᱟᱹᱱᱩᱜ ᱮᱭᱟ ᱱᱚᱰᱮ ᱫᱚ᱾ ᱵᱟᱠᱷᱟᱱ ᱚᱱᱠᱟ ᱫᱚ ᱵᱟᱝᱟ ᱡᱮ ᱱᱚᱣᱟ ᱤᱭᱩᱱᱤᱵᱷᱟᱨᱥᱤᱴᱤ ᱨᱮ, ᱵᱟᱠᱷᱟᱱ ᱱᱚᱣᱟ ᱢᱟᱱᱮ ᱥᱩᱨ ᱥᱩᱯᱩᱨ ᱨᱮ ᱡᱮ ᱥᱟᱱᱛᱟᱲ ᱦᱚᱲ ᱵᱟᱹᱱᱩᱜ ᱠᱚᱣᱟ, ᱢᱮᱱᱟᱜ ᱠᱚᱣᱟ᱾ ᱥᱟᱱᱛᱟᱲ ᱦᱚᱲ ᱥᱟᱶ ᱥᱟᱶᱛᱮ ᱫᱤᱠᱩ ᱦᱚᱲ ᱦᱚᱸ ᱟᱣᱮᱨ ᱦᱩᱭᱩᱜᱼᱟ᱾ ᱚᱱᱟ ᱞᱟᱹᱜᱤᱫ ᱛᱮ ᱟᱞᱮ ᱢᱟᱞᱴᱤᱞᱤᱝᱜᱩᱣᱟᱞ ᱮᱯᱨᱳᱪ ᱞᱮ ᱟᱯᱱᱟᱨ ᱟᱠᱟᱫᱼᱟ᱾ ᱱᱤᱭᱟᱹ ᱫᱷᱟᱣ ᱡᱟᱦᱟᱸ ᱪᱮ ᱜᱩᱨᱩ ᱠᱩᱱᱟᱹᱢᱤ ᱞᱮ ᱢᱟᱱᱟᱣ ᱠᱮᱜᱼᱟ ᱟᱞᱮ, ᱮᱱᱠᱷᱟᱱ ᱢᱚᱬᱮᱴᱤ ᱵᱷᱟᱥᱟ ᱛᱮ ᱟᱞᱮ ᱞᱮ ᱥᱯᱤᱪ ᱦᱚᱪᱚ ᱠᱮᱫ ᱠᱚᱣᱟ, ᱦᱤᱱᱫᱤ ᱛᱮ, ᱤᱝᱞᱤᱥ ᱛᱮ, ᱚᱞᱪᱤᱠᱤ ᱛᱮ, ᱢᱟᱱᱮ ᱥᱟᱱᱛᱟᱲ ᱛᱮ, ᱥᱚᱝᱥᱠᱨᱤᱛ ᱛᱮ, ᱩᱲᱤᱭᱟᱹ ᱛᱮ᱾ ᱮᱱᱠᱷᱟᱱ ᱪᱮᱫ ᱪᱤᱠᱟᱹᱜᱼᱟ, ᱡᱟᱦᱟᱸᱭ ᱩᱲᱤᱭᱟᱹ ᱨᱚᱲ ᱵᱟᱲᱟᱭᱟᱭ, ᱩᱱᱤ ᱚᱱᱟ ᱠᱟᱛᱷᱟᱭ ᱵᱩᱡᱷᱟᱹᱣ ᱫᱟᱲᱮᱭᱟᱜᱼᱟ᱾ ᱡᱟᱦᱟᱸᱭ ᱥᱚᱝᱥᱠᱨᱤᱛ ᱨᱚᱲᱮ ᱵᱟᱲᱟᱭᱟ, ᱩᱱᱤ ᱥᱚᱝᱥᱠᱨᱤᱛ, ᱡᱟᱦᱟᱸᱭ ᱤᱝᱞᱤᱥ ᱨᱚᱲᱮ ᱵᱟᱲᱟᱭᱟ, ᱩᱱᱤ ᱤᱝᱞᱤᱥ ᱛᱮ, ᱡᱟᱦᱟᱸᱭ ᱩᱲᱤᱭᱟᱹ ᱨᱚᱲᱮ ᱵᱟᱲᱟᱭᱟ, ᱩᱲᱤᱭᱟᱹ ᱛᱮ᱾ ᱡᱩᱫᱤ ᱟᱵᱚ ᱠᱷᱟᱹᱞᱤ ᱥᱟᱱᱛᱟᱲ ᱛᱮ ᱟᱨ ᱵᱟᱠᱷᱟᱱ ᱠᱷᱟᱹᱞᱤ ᱚᱞᱪᱤᱠᱤ ᱛᱮᱜᱮ ᱵᱚᱱ ᱚᱞᱟ, ᱮᱱᱠᱷᱟᱱ ᱚᱱᱟ ᱦᱚᱸ ᱴᱷᱤᱠ ᱜᱮᱭᱟ ᱢᱤᱫ ᱨᱚᱠᱚᱢ ᱛᱮ, ᱠᱤᱱᱛᱩ ᱟᱹᱰᱤ ᱰᱷᱮᱨ ᱴᱟᱭᱤᱢ ᱞᱟᱜᱟᱜᱼᱟ᱾ ᱪᱤᱠᱟᱹᱛᱮ ᱡᱟᱦᱟᱸᱭ ᱦᱚᱲ ᱠᱚ ᱪᱮᱫ ᱪᱟᱵᱟ ᱟᱠᱟᱱᱟ ᱠᱚ ᱤᱝᱞᱤᱥ ᱛᱮ, ᱡᱟᱦᱟᱸᱭ ᱦᱚᱲ ᱠᱚ ᱵᱟᱝᱞᱟ ᱛᱮᱠᱚ ᱪᱮᱫ ᱪᱟᱵᱟ ᱟᱠᱟᱱᱟ, ᱩᱱᱠᱩ ᱢᱟ ᱟᱨ ᱫᱚᱦᱲᱟ ᱛᱮ ᱪᱮᱫ ᱦᱩᱭ ᱟᱠᱚᱣᱟ᱾ ᱠᱷᱟᱱ ᱩᱱᱤ ᱫᱚ ᱪᱮᱠᱟ ᱠᱷᱟᱨᱟᱯ ᱜᱮᱭᱟᱭ? ᱵᱟᱝᱟ᱾ ᱛᱚ ᱚᱱᱟ ᱢᱟᱱᱮ ᱫᱚ ᱵᱟᱝ ᱠᱟᱱᱟ ᱡᱮ ᱡᱟᱵ ᱛᱟᱠ ᱢᱟᱞᱴᱤᱞᱤᱝᱜᱩᱣᱟᱞ ᱟᱯᱨᱳᱪ ᱵᱟᱵᱚᱱ ᱟᱯᱨᱳᱪᱟ, ᱡᱟᱵ ᱛᱟᱠ ᱚᱱᱟ, ᱪᱤᱠᱟᱹᱛᱮ ᱡᱟᱦᱟᱸᱭ ᱡᱩᱫᱤ ᱥᱟᱱᱛᱟᱲ ᱵᱟᱭ ᱨᱚᱲᱟ, ᱩᱱᱤ ᱵᱚᱱ ᱦᱤᱨᱠᱟᱹᱭᱟ, ᱥᱟᱱᱛᱟᱲ ᱛᱮ ᱵᱟᱭ ᱨᱚᱲ ᱠᱟᱱᱟ᱾ ᱥᱟᱱᱛᱟᱲ ᱛᱮ ᱨᱚᱲ ᱨᱮᱱᱟᱜ ᱫᱚ ᱵᱟᱝ ᱠᱟᱱᱟ, ᱥᱟᱱᱛᱟᱲ ᱛᱮ ᱨᱚᱲ ᱡᱟᱦᱟᱸ ᱠᱚ ᱨᱚᱲ ᱠᱟᱱᱟ, ᱩᱱᱠᱩ ᱥᱚᱢᱢᱟᱱ ᱨᱮᱱᱟᱜ ᱠᱟᱛᱷᱟ ᱠᱟᱱᱟ᱾ ᱛᱚ ᱡᱟᱵ ᱛᱟᱠ ᱟᱵᱚ ᱱᱚᱣᱟ ᱠᱟᱛᱷᱟ ᱵᱟᱵᱚᱱ ᱩᱭᱦᱟᱹᱨ ᱫᱟᱲᱮᱭᱟᱜᱼᱟ, ᱟᱨ ᱢᱮᱰᱟᱢ ᱡᱟᱦᱟᱸᱭ ᱪᱮ ᱨᱚᱲ ᱠᱮᱜᱼᱟᱭ, ᱟᱵᱚ ᱰᱚᱠᱴᱚᱨ ᱨᱟᱦᱤ ᱥᱚᱨᱮᱱ ᱡᱟᱦᱟᱸ ᱨᱚᱲ ᱠᱮᱜᱼᱟᱭ ᱪᱮ, ᱵᱟᱨᱭᱟ ᱠᱟᱛᱷᱟᱧ ᱩᱭᱦᱟᱹᱨ ᱞᱮᱜᱼᱟ᱾ ᱢᱮᱱᱮ ᱟᱹᱰᱤ ᱰᱷᱮᱨ ᱜᱤᱫᱽᱨᱟᱹ ᱵᱟᱠᱚ ᱦᱤᱡᱩᱜ ᱠᱟᱱᱟ, ᱢᱟᱱᱮ it's very shameful why people are not gathering, around 150 students are there in this university. ᱢᱤᱫᱴᱟᱝ ᱠᱟᱛᱷᱟ ᱞᱟᱹᱭ ᱠᱟᱛᱮ ᱤᱧ ᱠᱮᱪᱮᱫᱮᱜᱼᱟ᱾ ᱢᱚᱭᱩᱨᱵᱷᱚᱸᱡᱽ ᱨᱮ ᱢᱤᱫᱴᱟᱝ ᱟᱹᱰᱤ ᱢᱟᱨᱟᱝ ᱴᱟᱭᱜᱟᱨ ᱨᱤᱡᱟᱨᱵᱷ ᱢᱮᱱᱟᱜᱼᱟ᱾ ᱚᱱᱟ ᱴᱟᱭᱜᱟᱨ ᱨᱤᱡᱟᱨᱵᱷ ᱫᱚ ᱥᱤᱢᱞᱤᱯᱟᱞ ᱯᱷᱚᱨᱮᱥᱴ ᱠᱚ ᱢᱮᱛᱟᱜ ᱠᱟᱱᱟ᱾